ᱥᱟᱱᱟᱢ ᱠᱚ ᱡᱚᱦᱟᱨ, ᱦᱟᱭ ᱥᱟᱹᱜᱩᱱ ᱫᱟᱨᱟᱢ᱾ ᱤᱧ ᱜᱮ ᱵᱤ ᱟᱨ ᱥᱚᱨᱮᱱ, motivational speaker and social activist, Jharkhand ᱯᱚᱱᱚᱛ ᱨᱮᱭᱟᱜ ᱥᱟᱨᱟᱭᱠᱮᱞᱟ ᱡᱤᱞᱟ ᱪᱟᱱᱰᱤᱞ ᱠᱷᱚᱱ᱾ ᱛᱮᱦᱮᱧ ᱟᱵᱚ ᱠᱚ ᱛᱟᱞᱟᱨᱤᱧ ᱜᱟᱞᱢᱟᱨᱟᱣᱟ ᱞᱟᱠᱪᱟᱨ ᱥᱮᱨᱮᱧ, ᱜᱩᱨᱩ ᱜᱚᱢᱠᱮ ᱚᱞ ᱟᱠᱟᱫ ᱞᱟᱠᱪᱟᱨ ᱥᱮᱨᱮᱧ ᱯᱚᱛᱚᱵ ᱠᱟᱛᱷᱟ᱾ ᱞᱟᱠᱪᱟᱨ ᱥᱮᱨᱮᱧ ᱯᱚᱛᱚᱵ ᱯᱩᱛᱷᱤ ᱨᱮ ᱟᱹᱰᱤᱜᱟᱱ ᱟᱭᱢᱟ ᱚᱱᱠᱟᱱ ᱠᱟᱛᱷᱟ ᱚᱞ ᱢᱮᱱᱟᱜᱼᱟ, ᱡᱟᱦᱟᱸ ᱫᱚ ᱚᱱᱟ ᱯᱟᱲᱦᱟᱣ ᱞᱮᱠᱷᱟᱱ, ᱚᱱᱟ ᱨᱮᱭᱟᱜ ᱫᱟᱹᱞ ᱛᱮᱫ, ᱚᱱᱟ ᱨᱮᱭᱟᱜ ᱜᱟᱵᱮ ᱛᱮᱫ ᱡᱤᱦᱲᱩ ᱨᱮ ᱟᱸᱜᱚᱪ ᱞᱮᱠᱷᱟᱱ ᱥᱟᱹᱨᱤ ᱵᱟᱰᱟᱭᱚᱜᱼᱟ ᱥᱟᱶᱛᱟ ᱫᱚ ᱚᱠᱟ ᱞᱮᱠᱟᱱᱟ, ᱡᱤᱣᱤ ᱫᱚ ᱚᱠᱟ ᱞᱮᱠᱟᱱᱟ, ᱦᱚᱲᱢᱚ ᱫᱚ ᱚᱠᱟ ᱞᱮᱠᱟᱱᱟ, ᱢᱚᱱ ᱫᱚ ᱚᱠᱟ ᱞᱮᱠᱟᱱᱟ, ᱫᱤᱥᱚᱢ ᱨᱮ ᱚᱠᱟ ᱞᱮᱠᱟ ᱵᱚ ᱠᱟᱹᱢᱤᱭᱟ ᱢᱮᱱᱛᱮ᱾ ᱟᱫᱚ ᱱᱚᱣᱟ ᱜᱮ ᱛᱮᱦᱮᱧ ᱠᱷᱟᱴᱚ ᱠᱷᱟᱴᱚ ᱛᱮ ᱞᱟᱹᱭ ᱨᱮᱱᱟᱜ ᱤᱧᱟᱹᱜ ᱟᱸᱥ ᱢᱮᱱᱟᱜᱼᱟ᱾ ᱟᱨ ᱟᱵᱚ ᱥᱟᱱᱟᱢ ᱠᱚ ᱤᱧᱤᱧ ᱟᱥᱚᱜᱼᱟ ᱡᱮ ᱱᱚᱣᱟ ᱞᱟᱠᱪᱟᱨ ᱥᱮᱨᱮᱧ ᱨᱮᱭᱟᱜ ᱫᱤᱥ ᱦᱩᱫᱤᱥ ᱠᱟᱛᱷᱟ ᱠᱚ ᱟᱵᱚ ᱥᱟᱱᱟᱢ ᱠᱚ ᱟᱹᱰᱤ ᱜᱟᱹᱦᱤᱨ ᱢᱟᱹᱦᱤᱨ ᱛᱮᱵᱚ ᱩᱭᱦᱟᱹᱨᱟ ᱟᱨ ᱡᱤᱣᱤ ᱦᱚᱲᱢᱚ ᱨᱮ ᱱᱚᱣᱟ ᱵᱚ ᱴᱚᱜ ᱧᱟᱢᱟ, ᱡᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱟᱠᱟᱫ ᱞᱟᱠᱪᱟᱨ ᱥᱮᱨᱮᱧ ᱯᱚᱛᱚᱵ ᱯᱩᱛᱷᱤ ᱧᱮᱞ ᱛᱮᱫᱚ ᱟᱹᱰᱤ ᱦᱩᱰᱤᱧ ᱜᱮ ᱧᱮᱞᱚᱜᱼᱟ, ᱢᱮᱱᱠᱷᱟᱱ ᱱᱚᱣᱟ ᱨᱮᱭᱟᱜ ᱫᱟᱹᱞ ᱛᱮᱫ, ᱱᱚᱣᱟ ᱨᱮᱭᱟᱜ ᱨᱟᱥᱟ ᱛᱮᱫ, ᱱᱚᱣᱟ ᱨᱮᱭᱟᱜ ᱜᱟᱵᱮ ᱛᱮᱫ ᱟᱹᱰᱤ ᱜᱮ ᱥᱚᱲᱚᱢᱟ ᱟᱨ ᱟᱹᱰᱤ ᱜᱮ ᱨᱟᱹᱥᱠᱟᱹᱣᱟ ᱟᱨ ᱟᱹᱰᱤ ᱜᱮ ᱞᱟᱥᱟᱬᱦᱮᱫᱟ᱾ ᱛᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱛᱚ ᱠᱷᱚᱱ ᱢᱟᱲᱟᱝ ᱫᱚᱝ ᱥᱮᱨᱮᱧ ᱞᱮᱠᱟᱛᱮ ᱠᱤᱱ ᱞᱟᱹᱭ ᱟᱠᱟᱫᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢ ᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾" ᱫᱚᱝ ᱥᱮᱨᱮᱧ ᱡᱮᱠᱷᱟ ᱱᱚᱝᱠᱟ ᱠᱤᱱ ᱞᱟᱹᱭ ᱠᱮᱜᱼᱟ, ᱡᱟᱹᱛᱤ ᱫᱷᱚᱨᱚᱢ ᱨᱮᱭᱟᱜ ᱠᱟᱛᱷᱟ ᱨᱮ ᱱᱚᱝᱠᱟ ᱜᱩᱨᱩ ᱜᱚᱢᱠᱮ ᱞᱟᱹᱭ ᱟᱠᱟᱫᱼᱟᱭ, "ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱫᱤᱥᱚᱢ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱦᱚᱸ ᱤᱱᱠᱩ ᱜᱮ, ᱵᱟᱠᱚ ᱟᱹᱨᱩ ᱟᱠᱟᱱᱟ᱾ ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱ, ᱚᱱᱟ ᱥᱟᱶᱛᱮ ᱟᱵᱚ ᱦᱚᱸᱵᱚ ᱜᱩᱨᱞᱟᱹᱣ ᱪᱟᱞᱟᱜ ᱠᱟᱱ᱾ ᱟᱵᱚ ᱵᱚ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱚᱠᱚᱭᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨᱟᱭ, ᱚᱱᱟ ᱵᱚ ᱟᱥᱟᱭ᱾ ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱠᱟᱱ ᱯᱷᱟᱸᱰᱟ ᱜᱮ ᱧᱩᱨᱩᱜ᱾ ᱦᱩᱲᱩ ᱪᱟᱣᱞᱮ ᱨᱮᱦᱚᱸ ᱨᱟᱹᱥ ᱫᱚ ᱵᱟᱭ ᱧᱟᱢᱚᱜ, ᱨᱩᱣᱟᱹ ᱨᱟᱵᱟᱝ ᱦᱚᱸ ᱡᱟᱣᱜᱮ ᱡᱟᱜ ᱧᱟᱢ ᱵᱚᱱ᱾ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱡᱟᱦᱮᱨ ᱨᱮ, ᱢᱟᱦᱲᱟ ᱨᱮ, ᱵᱚᱸᱜᱟᱜ ᱨᱮ, ᱵᱩᱨᱩᱜ ᱨᱮ, ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱛᱟᱯᱟᱦᱮ ᱡᱚᱝ ᱨᱮᱦᱚᱸ, ᱟᱹᱯᱟᱹᱥᱩᱞ ᱡᱚᱝ ᱨᱮᱦᱚᱸ, ᱟᱵᱚ ᱟᱵᱚ ᱜᱮᱵᱚ ᱧᱮᱯᱮᱞ, ᱵᱟᱵᱚ ᱟᱯᱟᱡᱟ᱾ ᱫᱩᱠ ᱨᱮ, ᱢᱩᱦᱤᱢ ᱨᱮ, ᱨᱮᱸᱜᱮᱡ ᱨᱮ, ᱛᱮᱛᱟᱝ ᱨᱮ, ᱟᱵᱚ ᱟᱵᱚ ᱜᱮᱵᱚ ᱧᱮᱯᱮᱞ, ᱵᱟᱵᱚ ᱦᱤᱯᱤᱥᱟᱹᱜᱼᱟ᱾ ᱵᱟᱹᱫᱽ ᱨᱮ, ᱵᱟᱹᱭᱦᱟᱹᱲ ᱨᱮ, ᱠᱩᱲᱤ ᱠᱚᱲᱟ ᱟᱛᱮ ᱜᱚᱲᱚ ᱜᱚᱯᱚᱲᱚ ᱵᱚ ᱠᱟᱹᱢᱤ, ᱫᱷᱚᱱ ᱵᱚ ᱟᱨᱡᱟᱣᱟ᱾ ᱟᱹᱛᱩ ᱨᱮ, ᱟᱠᱷᱲᱟ ᱨᱮ ᱥᱚᱛ ᱫᱷᱚᱨᱚᱢ ᱢᱚᱱ ᱛᱮ ᱜᱟᱛᱮ ᱜᱟᱯᱟᱛᱮ ᱵᱚ ᱮᱱᱮᱡ, ᱡᱤᱣᱤ ᱵᱚ ᱦᱩᱞᱟᱹᱥᱟ᱾ ᱫᱷᱚᱨᱚᱢ ᱨᱮᱭᱟᱜ ᱦᱟᱺᱰᱤ ᱧᱩ ᱫᱚᱵᱚ ᱧᱩᱭ ᱜᱮ, ᱟᱹᱛᱷᱟᱹᱣᱲᱤ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱡᱤᱣᱤ ᱨᱮ, ᱦᱚᱲᱢᱚ ᱨᱮ ᱵᱤᱥ ᱞᱮᱠᱟᱭ ᱠᱟᱹᱢᱤᱭᱟ᱾ ᱜᱤᱫᱽᱨᱟᱹ ᱠᱚ ᱛᱟᱵᱚ ᱵᱟᱵᱚ ᱰᱷᱤᱞᱟᱹᱣ ᱠᱚᱣᱟ, ᱚᱞᱚᱜ ᱯᱚᱲᱦᱚᱱ ᱰᱟᱦᱟᱨ ᱵᱚ ᱯᱟᱸᱡᱟ ᱚᱪᱚ ᱠᱚ᱾ ᱩᱱᱠᱩ ᱜᱮ ᱛᱟᱵᱚ ᱟᱵᱚᱨᱤᱱ ᱟᱜᱟᱢ ᱠᱚ, ᱩᱱᱠᱩ ᱪᱮᱛᱟᱱ ᱨᱮᱜᱮ ᱢᱮᱱᱟᱜ ᱡᱟᱹᱛᱤ ᱫᱟᱲᱮ ᱫᱚ᱾ ᱟᱵᱚ ᱵᱚ ᱞᱟᱸᱜᱟ ᱜᱮ, ᱢᱩᱦᱤᱢ ᱦᱚᱸ ᱢᱟᱨᱟᱝ ᱜᱮ, ᱪᱮᱛᱮ ᱛᱮᱫᱚ ᱡᱟᱹᱛᱤ ᱫᱷᱚᱨᱚᱢ ᱫᱚᱵᱚ ᱫᱚᱦᱚᱭᱟ᱾ ᱫᱩᱯᱩᱞᱟᱹᱲ ᱵᱚ ᱛᱟᱦᱮᱱᱟ, ᱜᱚᱯᱚᱲᱚ ᱵᱚ ᱠᱟᱹᱢᱤᱭᱟ, ᱚᱱᱟ ᱛᱮᱜᱮ ᱡᱟᱹᱛᱤ ᱫᱷᱚᱨᱚᱢ ᱫᱚᱵᱚᱱ ᱫᱚᱦᱚᱭᱟ᱾ ᱟᱵᱚᱣᱟᱜ ᱟᱜᱟᱢ ᱢᱟ ᱵᱚᱛᱚᱨ ᱜᱮ ᱧᱮᱞᱚᱜ ᱠᱟᱱ, ᱟᱵᱚ ᱪᱤᱨᱜᱟᱹᱞ ᱠᱟᱵᱚ ᱞᱟᱹᱜᱤᱫ ᱱᱚᱣᱟ ᱠᱚᱧ ᱞᱟᱹᱭ ᱠᱮᱫ᱾ ᱮᱸᱜᱟᱧ ᱜᱚ ᱟᱹᱯᱩᱧ ᱠᱚ, ᱢᱟᱹᱭ ᱠᱚ ᱵᱟᱹᱵᱩ ᱠᱚ, ᱫᱮ ᱡᱚᱛᱚ ᱜᱮ ᱱᱚᱣᱟ ᱠᱟᱛᱷᱟ ᱩᱭᱦᱟᱹᱨ ᱛᱟᱵᱚᱱ ᱯᱮ᱾ ᱡᱚᱦᱟᱨ᱾ ᱟᱯᱮ ᱥᱟᱱᱟᱢ ᱠᱚᱴᱷᱮᱱ ᱢᱤᱫ ᱦᱩᱰᱤᱧ ᱨᱤᱠᱩᱭᱮᱥᱴ ᱛᱟᱦᱮᱱᱟ ᱢᱩᱪᱟᱹᱫ ᱨᱮ, ᱡᱮ ᱱᱚᱣᱟ ᱵᱷᱤᱰᱤᱭᱳ ᱧᱮᱞ ᱠᱟᱛᱮ ᱫᱚ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ ᱛᱟᱵᱚ᱾ ᱥᱟᱶᱛᱮ ᱞᱟᱭᱤᱠ, ᱜᱟᱛᱮ ᱴᱷᱮᱱ ᱥᱮᱭᱟᱨ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱟᱞᱚ ᱯᱮ ᱦᱤᱲᱤᱧᱟ ᱛᱟᱵᱚ᱾ ᱢᱟ ᱫᱚᱦᱲᱟ ᱛᱮ ᱵᱤᱫᱟᱹᱭ ᱡᱚᱦᱟᱨ᱾